ᱟᱵᱚᱣᱟᱜ ᱫᱷᱚᱨᱚᱢ, ᱥᱟᱱᱛᱟᱞ ᱟᱵᱚ ᱟᱭᱟᱜ ᱫᱷᱚᱨᱚᱢ ᱠᱷᱚᱡ, ᱥᱟᱹᱨᱤ ᱫᱷᱚᱨᱚᱢ ᱠᱷᱚᱡ ᱚᱪᱚᱜᱚᱜᱼᱟ, ᱫᱚ ᱠᱩᱪ ᱵᱚᱪᱷᱚᱨ ᱨᱮᱜᱮ ᱟᱭᱟᱜ ᱵᱚᱝᱥᱚ ᱜᱮ ᱠᱷᱚᱛᱚᱢᱚᱜ ᱛᱟᱭᱟ᱾ ᱦᱩᱭ ᱫᱟᱲᱮᱭᱟᱜᱼᱟ 10 ᱵᱚᱪᱷᱚᱨ, 20 ᱵᱚᱪᱷᱚᱨ, 30 ᱵᱚᱪᱷᱚᱨ, ᱞᱮᱠᱤᱱ ᱩᱱᱤᱭᱟᱜ ᱵᱚᱝᱥᱚ ᱜᱮ ᱠᱚᱞᱟᱯᱥᱚᱜ ᱛᱟᱭᱟ᱾ ᱪᱮᱫᱟᱜ ᱠᱤ ᱥᱟᱹᱨᱤ ᱟᱵᱚᱣᱟᱜ ᱫᱷᱚᱨᱚᱢ, ᱮᱲᱮ ᱫᱷᱚᱨᱚᱢ ᱨᱮ ᱵᱟᱵᱚ ᱵᱟᱧᱪᱟᱣ ᱫᱟᱲᱮᱭᱟᱜᱼᱟ, ᱟᱵᱚᱣᱟᱜ ᱚᱥᱛᱤᱛᱛᱚ ᱢᱮᱴᱟᱣ ᱪᱟᱵᱟᱜ ᱛᱟᱵᱚᱱᱟ᱾ ᱚᱱᱠᱟ ᱜᱮ ᱱᱟᱥᱮ ᱤᱧ ᱠᱷᱟᱴᱚ ᱧᱚᱜᱟ᱾ ᱚᱱᱠᱟ ᱜᱮ ᱟᱵᱚᱣᱟᱜ ᱡᱤᱵᱚᱱ ᱨᱮ ᱵᱚᱞᱮ ᱚᱠᱟᱴᱟᱜ ᱫᱚ ᱜᱩᱨᱩ ᱵᱟᱵᱟᱭ ᱢᱮᱱ ᱠᱮᱫ, ᱟᱵᱚᱣᱟᱜ ᱵᱮᱣᱦᱟᱨᱤᱠ ᱡᱤᱵᱚᱱ ᱨᱮ ᱵᱚᱞᱮ ᱫᱤᱱ ᱨᱮ ᱢᱤᱫ ᱫᱤᱱ ᱫᱚ ᱟᱵᱚᱣᱟᱜ ᱚᱱᱠᱟᱱ ᱰᱟᱦᱟᱨ ᱟᱲᱮ ᱨᱮ ᱥᱮ ᱡᱟᱦᱟᱸ ᱴᱷᱮᱡ ᱜᱮ ᱵᱚᱞᱮ ᱦᱮᱥᱟᱜ ᱚᱠᱟᱴᱟᱜ ᱫᱚᱵᱚ ᱢᱮᱱᱮᱫ ᱠᱟᱱ ᱱᱤᱭᱟᱹ ᱵᱟᱲᱮ ᱫᱟᱨᱮ ᱫᱚᱵᱚ ᱧᱮᱞ ᱫᱟᱲᱮᱭᱟᱜ ᱢᱟ᱾ ᱟᱨ ᱟᱵᱚᱣᱟᱜ ᱰᱮᱞᱤ ᱯᱩᱡᱟᱹ ᱨᱮᱵᱚ ᱯᱨᱚᱭᱳᱜᱽ ᱫᱟᱲᱮᱭᱟᱜ, ᱰᱮᱞᱤ ᱟᱵᱚ ᱵᱚ ᱫᱷᱩᱯ ᱵᱟᱹᱛᱤᱭᱟ, ᱰᱮᱞᱤ ᱵᱚ ᱥᱟᱸᱡᱽ ᱵᱟᱹᱛᱤᱭᱟ, ᱫᱟᱨᱮ ᱠᱚᱫᱚ ᱟᱵᱚ ᱡᱮᱭᱥᱮ ᱠᱤ ᱦᱮᱥᱟᱜ ᱦᱩᱭᱱᱟ, ᱥᱟᱨᱡᱚᱢ ᱫᱟᱨᱮ ᱦᱚᱸ ᱟᱵᱚ ᱫᱤᱱᱟᱹᱢ ᱦᱤᱞᱳᱜ ᱵᱚ ᱫᱷᱩᱯ ᱵᱟᱹᱛᱤ ᱫᱟᱲᱮᱭᱟᱜᱼᱟ, ᱟᱨ ᱢᱟᱛᱠᱚᱢ ᱫᱟᱨᱮ ᱦᱚᱸ᱾ ᱚᱱᱠᱟ ᱜᱮ ᱟᱵᱚ ᱥᱟᱢᱟᱝ ᱨᱮ ᱚᱠᱟᱴᱟᱜ ᱫᱚ ᱛᱩᱞᱥᱤ ᱢᱮᱱᱟᱜᱼᱟ, ᱡᱚᱛᱚ ᱠᱷᱚᱡ ᱡᱟᱫᱟ ᱪᱮᱫ ᱪᱤᱠᱟᱹᱭᱟ ᱩᱱᱤ? ᱚᱠᱥᱤᱡᱮᱱ ᱮ ᱯᱷᱚᱨᱣᱟᱨᱰᱟ ᱚᱱᱟ ᱫᱟᱨᱮ᱾ ᱚᱱᱟ ᱦᱚᱸ ᱦᱤᱱᱫᱩ ᱥᱮᱫ ᱠᱷᱚᱡ, ᱟᱵᱚ ᱥᱮᱫ ᱠᱷᱚᱡ ᱦᱮᱡ ᱵᱟᱝ ᱠᱟᱱᱟ, ᱟᱵᱚ ᱴᱷᱮᱡ ᱦᱮᱡ ᱵᱟᱝ ᱠᱟᱱᱟ, ᱟᱵᱚ ᱴᱷᱮᱡ ᱠᱷᱚᱡ ᱮᱴᱟᱜ ᱠᱷᱚᱡ ᱠᱚ ᱠᱚᱯᱤ ᱠᱚᱣᱟ ᱦᱤᱱᱫᱩ ᱥᱮᱫ ᱠᱷᱚᱡ᱾ ᱚᱱᱟ ᱫᱟᱨᱮ ᱨᱮᱦᱚᱸ, ᱚᱱᱟ ᱨᱮᱦᱚᱸ ᱜᱚᱜᱚᱣᱟᱜ ᱨᱩᱯ ᱢᱮᱱᱟᱜᱼᱟ᱾ ᱚᱱᱟ ᱟᱵᱚᱣᱟᱜ ᱫᱷᱚᱨᱚᱢ ᱞᱮᱠᱟᱛᱮ, ᱟᱵᱚᱣᱟᱜ ᱥᱟᱹᱨᱤ ᱫᱷᱚᱨᱚᱢ ᱞᱮᱠᱟᱛᱮ, ᱚᱱᱟ ᱛᱩᱞᱥᱤ ᱨᱮᱦᱚᱸ᱾ ᱟᱨ ᱚᱱᱟ ᱠᱚᱦᱚᱸ ᱢᱚᱦᱚᱛᱛᱚᱯᱩᱨᱱᱚ ᱟᱵᱚᱣᱟᱜ ᱥᱮᱨᱮᱧ ᱫᱩᱨᱟᱹᱝ ᱟᱨ ᱟᱵᱚᱣᱟᱜ ᱥᱚᱢᱟᱡᱽ ᱨᱮ ᱡᱚᱛᱚ ᱠᱷᱚᱡ ᱡᱟᱫᱟ ᱯᱨᱚᱭᱳᱜᱚᱜ ᱠᱟᱱ ᱚᱠᱟᱴᱟᱜ ᱫᱚ ᱠᱟᱹᱯᱩᱨ ᱢᱩᱞᱤ ᱵᱚ ᱢᱮᱛᱟᱜ ᱠᱟᱱ᱾ ᱠᱟᱹᱯᱩᱨ ᱢᱩᱞᱤ ᱦᱚᱸ ᱱᱤᱭᱟᱹ ᱠᱷᱚᱡ ᱟᱹᱰᱤ ᱡᱟᱫᱟ ᱢᱮᱰᱤᱠᱮᱴᱮᱰ ᱪᱤᱡᱟ᱾ ᱛᱩᱞᱥᱤ ᱠᱷᱚᱡ ᱦᱚᱸ ᱠᱟᱹᱭ ᱡᱟᱫᱟ ᱢᱮᱰᱤᱠᱮᱴᱮᱰ ᱪᱤᱡᱟ ᱟᱵᱚᱣᱟᱜ ᱠᱟᱹᱯᱩᱨ ᱢᱩᱞᱤ᱾ ᱮᱭᱥᱮ ᱵᱟᱠᱚ ᱥᱮᱨᱮᱧ ᱠᱟᱣᱫᱟ, ᱮᱭᱥᱮ ᱵᱟᱠᱚ ᱧᱩᱢ ᱠᱟᱣᱫᱟ᱾ ᱚᱱᱟ ᱡᱚᱛᱚ ᱯᱞᱟᱱᱴ ᱠᱷᱚᱡ ᱟᱹᱰᱤ ᱜᱮ ᱡᱟᱫᱟ ᱜᱩᱱ ᱢᱮᱱᱟᱜᱼᱟ, ᱟᱨ ᱚᱸᱰᱮ ᱦᱚᱸ ᱜᱚᱜᱚᱣᱟᱜ ᱨᱩᱯ ᱢᱮᱱᱟᱜᱼᱟ᱾ ᱚᱱᱟ ᱤᱭᱟᱹᱛᱮ ᱱᱤᱭᱟᱹ ᱠᱚᱫᱚ ᱟᱵᱚᱣᱟᱜ ᱡᱚᱛᱚ ᱠᱷᱚᱡ ᱡᱟᱫᱟ ᱥᱩᱢᱨᱟᱹᱱᱟᱜ ᱫᱷᱩᱯ ᱵᱟᱹᱛᱤᱭᱟᱜ ᱪᱤᱡᱽ ᱠᱟᱱᱟ, ᱛᱟᱠᱤ ᱚᱲᱟᱜ ᱜᱷᱟᱨᱚᱸᱡᱽ ᱱᱟᱯᱟᱭ ᱵᱚ ᱛᱟᱦᱮᱸ ᱫᱟᱲᱮᱭᱟᱜ ᱢᱟ᱾ ᱚᱱᱠᱟ ᱜᱮ ᱚᱠᱟᱴᱟᱜ ᱫᱚ ᱱᱤᱢ ᱫᱟᱜ ᱢᱟᱹᱰᱤ ᱵᱚ ᱢᱮᱱ ᱠᱮᱫ, ᱱᱤᱢ ᱜᱮ ᱪᱮᱫᱟᱜ ᱥᱚᱝᱥᱟᱨ ᱨᱮᱭᱟᱜ ᱡᱚᱛᱚ ᱠᱷᱚᱡ ᱡᱟᱫᱟ ᱢᱮᱰᱤᱠᱮᱴᱮᱰ ᱪᱤᱡᱽ ᱱᱤᱢ ᱨᱮ, ᱚᱠᱟᱴᱟᱜ ᱫᱚ ᱱᱤᱢ ᱫᱟᱜ ᱢᱟᱹᱰᱤ ᱜᱮ᱾ ᱩᱞ ᱨᱮᱭᱟᱜ ᱦᱚᱸ ᱫᱷᱩᱲᱤ ᱠᱚ ᱵᱮᱱᱟᱣ ᱠᱮᱭᱟ, ᱟᱨ ᱡᱟᱦᱟᱱᱟᱜ ᱨᱮᱭᱟᱜ ᱦᱚᱸ ᱫᱷᱩᱲᱤ ᱠᱚ ᱵᱮᱱᱟᱣ ᱠᱮᱭᱟ, ᱥᱮ ᱵᱟᱝ? ᱞᱮᱠᱤᱱ ᱡᱟᱦᱟᱸᱴᱟᱜ ᱟᱲᱟᱜ ᱨᱮᱭᱟᱜ ᱦᱚᱸ ᱫᱷᱩᱲᱤ ᱠᱚ ᱵᱮᱱᱟᱣ ᱠᱮᱭᱟ, ᱞᱮᱠᱤᱱ ᱱᱤᱢ ᱨᱮᱭᱟᱜ ᱜᱮ ᱪᱮᱫᱟᱜ? ᱱᱤᱢ ᱨᱮ ᱡᱚᱛᱚ ᱠᱷᱚᱡ ᱡᱟᱫᱟ ᱠᱟᱨᱵᱚᱱ ᱩᱛᱥᱚᱨᱜ, ᱚᱱᱟ ᱦᱚᱸ ᱜᱚᱜᱚᱣᱟᱜ ᱨᱩᱯ ᱢᱮᱱᱟᱜᱼᱟ ᱚᱸᱰᱮ ᱦᱚᱸ᱾ ᱵᱚᱞᱮ ᱜᱚᱜᱚᱣᱟᱜ ᱨᱩᱯ ᱱᱤᱭᱟᱹ ᱚᱨᱛᱷᱚ ᱨᱮ ᱡᱚᱛᱚ ᱠᱷᱚᱡ ᱡᱟᱫᱟ ᱥᱟᱯᱷᱟ ᱥᱩᱜᱟᱹᱨ ᱮ ᱫᱚᱦᱚᱭ, ᱡᱚᱛᱚ ᱠᱷᱚᱡ ᱡᱟᱫᱟ ᱫᱩᱞᱟᱹᱲ ᱮ ᱮᱢ ᱫᱟᱲᱮᱣᱟᱜ ᱫᱚ ᱵᱟᱵᱟ ᱠᱷᱚᱡ ᱠᱟᱹᱭ ᱦᱟᱡᱟᱨ ᱡᱟᱫᱟ ᱜᱩᱱᱟ ᱜᱚᱜᱚᱭ ᱮᱢ ᱫᱟᱲᱮᱣᱟᱜᱼᱟ ᱚᱱᱟ ᱫᱩᱞᱟᱹᱲ᱾ ᱩᱱᱤ ᱴᱷᱮᱡ ᱢᱟᱭᱟ ᱡᱟᱫᱟ ᱦᱮᱱᱟᱜᱼᱟ, ᱩᱱᱤ ᱡᱟᱫᱟᱭ ᱮᱢᱚᱜᱼᱟ᱾ ᱚᱱᱟ ᱤᱭᱟᱹᱛᱮ ᱜᱚᱜᱚᱣᱟᱜ ᱨᱩᱯ ᱵᱟᱵᱟ ᱠᱷᱚᱡ ᱠᱟᱹᱭ ᱡᱟᱫᱟ᱾ ᱵᱟᱵᱟ ᱴᱷᱮᱡ ᱚᱱᱩᱥᱟᱥᱚᱱ ᱢᱮᱱᱟᱜᱼᱟ, ᱱᱤᱭᱚᱢ ᱢᱮᱱᱟᱜᱼᱟ, ᱟᱪᱟᱨ ᱢᱮᱱᱟᱜᱼᱟ, ᱞᱮᱠᱤᱱ ᱡᱟᱫᱟ ᱫᱩᱞᱟᱹᱲ ᱫᱚ ᱚᱠᱚᱭ ᱴᱷᱮᱡ ᱢᱮᱱᱟᱜᱼᱟ? ᱜᱚᱜᱚ ᱴᱷᱮᱡ ᱢᱮᱱᱟᱜᱼᱟ᱾ ᱚᱱᱠᱟ ᱜᱮ ᱚᱱᱟ ᱫᱚ ᱜᱚᱜᱚᱣᱟᱜ ᱨᱩᱯ ᱦᱚᱸ ᱢᱮᱱᱟᱜᱼᱟ᱾ ᱚᱱᱟ ᱫᱚ ᱱᱤᱢ ᱫᱟᱨᱮ ᱨᱮ ᱟᱵᱚᱣᱟᱜ ᱦᱚᱲᱢᱚ ᱥᱟᱯᱷᱟᱭ ᱞᱟᱹᱜᱤᱫ ᱟᱨ ᱡᱚᱛᱚ ᱠᱷᱚᱱ ᱱᱤᱭᱟᱹ ᱦᱚᱭ ᱨᱮ ᱛᱤᱱᱟᱹᱜ ᱱᱮᱜᱮᱴᱤᱵᱷ ᱛᱚᱛᱛᱣᱚ ᱢᱮᱱᱟᱜᱼᱟ ᱟᱨ ᱠᱟᱨᱵᱚᱱ ᱩᱛᱥᱚᱨᱜᱽ ᱞᱟᱹᱜᱤᱫ ᱡᱚᱛᱚ ᱠᱷᱚᱱ ᱡᱟᱫᱟ ᱱᱚᱰᱮ ᱚᱱᱟ ᱪᱮᱫ ᱠᱚ ᱢᱮᱛᱟᱜᱼᱟ, ᱱᱤᱢ ᱫᱟᱨᱮ᱾ ᱟᱨ ᱱᱤᱢ ᱵᱮᱜᱚᱨ ᱟᱵᱚᱣᱟᱜ ᱫᱚ ᱚᱱᱟ ᱜᱮᱵᱚ ᱯᱩᱡᱟᱹᱜᱼᱟ᱾ ᱟᱨ ᱚᱠᱟᱴᱟᱜ ᱫᱚ ᱟᱵᱚ ᱵᱚ ᱱᱤᱢ ᱫᱟᱜ ᱢᱟᱹᱰᱤ ᱜᱤᱫᱽᱨᱟᱹ ᱵᱚ ᱧᱩᱛᱩᱢᱮᱫ ᱠᱚ, ᱚᱱᱟ ᱫᱚ ᱵᱚᱸᱜᱟ ᱵᱩᱨᱩ ᱧᱩᱛᱩᱢ ᱛᱮᱜᱮ ᱵᱚ ᱱᱤᱢ ᱫᱟᱜ ᱢᱟᱹᱰᱤᱜᱼᱟ᱾ ᱱᱤᱭᱟᱹ ᱛᱤᱱ ᱢᱟᱨᱟᱝ ᱵᱳᱭᱜᱟᱱᱤᱠ ᱪᱤᱡᱽ᱾ ᱟᱨ ᱤᱧ ᱢᱮᱰᱤᱠᱮᱞ ᱯᱟᱨᱥᱚᱱ ᱠᱟᱱᱛᱮ, ᱤᱧ ᱫᱚ ᱨᱟᱱ ᱜᱩᱨᱩ, ᱥᱟᱹᱨᱤ ᱫᱷᱚᱨᱚᱢ ᱣᱟᱜ ᱥᱤᱫᱽᱫᱷᱟᱱᱛᱚ ᱚᱱᱩᱥᱟᱨ ᱛᱮ ᱚᱠᱟᱴᱟᱜ ᱫᱚ ᱦᱳᱢᱤᱭᱳᱯᱮᱛᱷᱤ ᱯᱚᱫᱽᱫᱷᱚᱛᱤ ᱨᱮᱱ ᱰᱚᱠᱴᱚᱨ ᱤᱧ ᱫᱚ᱾ ᱟᱞᱮᱭᱟᱜ ᱨᱟᱱ 100ᱴᱤ ᱫᱤᱥᱚᱢ ᱠᱷᱚᱱ ᱡᱟᱫᱟ ᱪᱟᱞᱟᱜᱼᱟ ᱵᱟᱦᱨᱮ ᱨᱮ, ᱵᱟᱭ ᱨᱤᱥᱟᱨᱪ᱾ ᱱᱤᱛ ᱠᱷᱚᱡ ᱫᱚ ᱵᱟᱝ, ᱥᱟᱛᱚ ᱟᱴᱷᱚ ᱡᱮᱱᱟᱨᱮᱥᱚᱱ ᱞᱟᱦᱟ ᱠᱷᱚᱡ᱾ ᱚᱱᱟ ᱟᱱᱫᱟᱡᱽ ᱯᱮ᱾ ᱟᱨ ᱚᱱᱟ ᱪᱤᱡᱽ ᱱᱤᱛᱚᱜ ᱪᱮᱫ ᱮ ᱢᱮᱱᱫᱟ, ᱥᱟᱭᱮᱱᱥ ᱪᱮᱫ ᱮ ᱢᱮᱱᱫᱟ ᱱᱤᱛᱚᱜ, ᱡᱚᱛᱚ ᱠᱷᱚᱡ ᱱᱤᱛᱚᱜ ᱚᱠᱚᱭᱴᱟᱜ ᱫᱤᱥᱚᱢ ᱡᱩᱫᱤ ᱩᱱᱤ 10 ᱠᱟᱨᱳᱲ ᱫᱟᱨᱮ ᱨᱚᱦᱚᱭᱟ, ᱱᱤᱢ ᱫᱟᱨᱮ, ᱫᱚ ᱩᱱᱤ ᱯᱟᱨ ᱤᱭᱟᱨ ᱚᱱᱟ ᱫᱤᱥᱚᱢ ᱫᱚ 1 ᱠᱟᱨᱳᱲ ᱴᱟᱠᱟ, 1 ᱠᱟᱨᱳᱲ ᱴᱟᱠᱟ ᱰᱚᱞᱟᱨ ᱩᱱᱤ ᱫᱚᱭ ᱰᱳᱱᱮᱥᱚᱱ ᱮ ᱮᱢᱟᱣᱟᱭᱟ ᱯᱷᱨᱤ ᱛᱮ, ᱚᱱᱟ ᱨᱤᱴᱟᱨᱱ ᱵᱟᱝ ᱦᱩᱭᱩᱜ ᱛᱟᱭᱟ᱾ ᱚᱱᱟ ᱫᱚ ᱚᱠᱚᱭ ᱱᱤᱭᱚᱢ ᱮ ᱵᱮᱱᱟᱣ ᱠᱟᱫᱟ? ᱥᱚᱝᱭᱩᱠᱛ ᱨᱟᱥᱴᱨ ᱥᱚᱝᱜᱷ᱾ ᱱᱤᱭᱟᱹ ᱫᱚ ᱡᱟᱥᱴ ᱥᱩᱨ ᱫᱤᱱ ᱜᱮ ᱦᱩᱭ ᱠᱟᱱᱟ᱾ ᱟᱯᱮ ᱟᱱᱫᱟᱡᱽ ᱯᱮ, ᱵᱚᱞᱮ ᱚᱱᱟ ᱨᱮᱭᱟᱜ ᱱᱤᱛ ᱥᱟᱭᱮᱱᱥ ᱯᱟᱛᱟᱭ ᱞᱟᱜᱟᱣ ᱫᱟ᱾ ᱵᱚᱞᱮ ᱥᱚᱝᱭᱩᱠᱛ ᱨᱟᱥᱴᱨ ᱥᱚᱝᱜᱷ ᱟᱭᱟᱜ ᱱᱤᱭᱚᱢ ᱮ ᱵᱮᱱᱟᱣ ᱠᱮᱫᱟ, ᱚᱠᱚᱭᱴᱟᱜ ᱫᱤᱥᱚᱢ 10 ᱠᱟᱨᱳᱲ ᱫᱟᱨᱮ ᱨᱚᱦᱚᱭᱟ, ᱚᱱᱟ ᱫᱟᱨᱮᱭᱟ ᱫᱚ ᱯᱟᱨ ᱤᱭᱟᱨ, ᱩᱱᱤ ᱫᱚ ᱯᱨᱚᱛᱮᱠ ᱵᱚᱪᱷᱚᱨ 1 ᱠᱟᱨᱳᱲ ᱰᱚᱞᱟᱨ UN ᱥᱮᱫ ᱠᱷᱚᱱ, ᱥᱚᱝᱭᱩᱠᱛ ᱨᱟᱥᱴᱨ ᱥᱚᱝᱜᱷ ᱠᱷᱚᱱ ᱮᱢᱟᱣᱟᱭᱟ᱾ ᱟᱯᱮ ᱟᱱᱫᱟᱡᱽ ᱯᱮ, ᱟᱵᱚᱣᱟᱜ ᱪᱤᱡᱽ, ᱟᱵᱚᱣᱟᱜ ᱫᱚᱨᱥᱚᱱ ᱪᱮᱫ ᱞᱮᱠᱟ ᱨᱩᱯ ᱛᱮ ᱰᱟᱭᱵᱷᱟᱨᱴᱚᱜ ᱠᱟᱱᱟ ᱟᱨ ᱚᱱᱟ ᱯᱚᱭᱥᱟ ᱨᱮ ᱨᱩᱯᱟᱱᱛᱚᱨᱚᱜ ᱠᱟᱱᱟ, ᱞᱮᱠᱤᱱ ᱚᱱᱟ ᱨᱮ ᱞᱟᱵᱷ ᱟᱵᱚ ᱵᱟᱵᱚ ᱩᱴᱷᱟᱹᱣ ᱫᱟᱲᱮᱭᱟᱜ ᱠᱟᱱᱟ᱾ ᱱᱤᱭᱟᱹ ᱫᱩᱠ ᱨᱮᱭᱟᱜ ᱠᱟᱛᱷᱟ᱾ ᱚᱱᱟ ᱤᱭᱟᱹᱛᱮ ᱟᱵᱚ ᱥᱚᱢᱚᱭ ᱥᱟᱯᱮᱠᱷ ᱵᱟᱵᱚ ᱛᱟᱲᱟᱢᱟ, ᱟᱵᱚᱣᱟᱜ ᱠᱟᱛᱷᱟ ᱟᱵᱚ ᱛᱮ ᱵᱟᱵᱚ ᱯᱨᱚᱭᱳᱜᱟ, ᱟᱨ ᱚᱱᱟ ᱨᱮᱭᱟᱜ ᱚᱥᱚᱨ ᱡᱩᱫᱤ ᱟᱵᱚ ᱚᱱᱟ ᱵᱮᱵᱥᱟᱭᱤᱠ ᱨᱩᱯ ᱛᱮ, ᱵᱟᱵᱚ ᱯᱨᱚᱭᱳᱜᱟ, ᱫᱚ ᱟᱵᱚᱣᱟᱜ ᱚᱥᱛᱤᱛᱛᱚ ᱮᱴᱟᱜ ᱦᱚᱲ ᱠᱚ ᱚᱱᱟ ᱫᱚᱠᱚ, ᱮᱴᱟᱜ ᱦᱚᱲ ᱠᱚ ᱵᱮᱵᱽᱥᱟᱭᱤᱠ ᱨᱩᱯ ᱠᱚ ᱦᱟᱛᱟᱣᱟ᱾ ᱱᱤᱭᱟᱹ ᱟᱵᱚᱣᱟᱜ ᱡᱚᱛᱚ ᱠᱷᱚᱱ ᱞᱟᱹᱴᱩ ᱵᱷᱩᱞ ᱦᱩᱭᱩᱜᱼᱟ᱾ ᱚᱱᱠᱟᱜᱮ ᱟᱵᱚ ᱵᱚ ᱢᱮᱱᱟ ᱥᱟᱹᱨᱤ, ᱱᱤᱛ ᱮᱠᱡᱟᱢᱯᱚᱞ ᱞᱟᱹᱜᱤᱫ ᱤᱧ ᱮᱢᱟᱣᱟᱯᱮᱭᱟ, ᱵᱚᱞᱮ ᱵᱷᱟᱨᱚᱛ ᱟᱨ ᱱᱮᱯᱟᱞ ᱨᱮ ᱱᱚᱝᱠᱟᱱ ᱠᱚᱢᱯᱤᱴᱤᱥᱚᱱ ᱦᱩᱭᱩᱜᱼᱟ, ᱵᱚᱞᱮ ᱥᱚᱨᱠᱟᱨᱤ ᱡᱟᱜᱤᱨ 5000 ᱦᱚᱲ ᱡᱟᱹᱨᱩᱲ ᱠᱟᱣᱫᱮᱭᱟ, 500 ᱦᱚᱲ ᱡᱟᱹᱨᱩᱲ ᱠᱟᱣᱫᱮᱭᱟ, ᱟᱨ 50,000 ᱦᱚᱲ ᱠᱚ ᱯᱮᱨᱮᱡᱟ᱾ 50,000 ᱦᱚᱲᱟᱜ ᱜᱮ ᱵᱟᱨᱟᱵᱟᱨᱤ ᱰᱤᱜᱽᱨᱤ ᱛᱟᱦᱮᱱᱟ, ᱚᱱᱟ ᱠᱚ ᱯᱮᱨᱮᱡᱟ᱾ ᱟᱨ 5000 ᱦᱚᱲ ᱮᱠᱡᱟᱢ ᱨᱮᱠᱚ ᱯᱟᱥᱚᱜᱼᱟ, ᱟᱨ 500 ᱥᱤᱞᱮᱠᱴ ᱮᱭᱟ᱾ 5000 ᱦᱚᱲ ᱠᱷᱚᱡ ᱦᱚᱸ ᱟᱨᱦᱚᱸ 500 ᱥᱤᱞᱮᱠᱴ ᱮᱭᱟ᱾ ᱚᱱᱟ 500 ᱫᱚ ᱪᱤᱠᱟᱛᱮ ᱥᱤᱞᱮᱠᱴ ᱮᱭᱟ? ᱡᱚᱛᱚ ᱦᱚᱲᱟᱜ ᱰᱤᱜᱽᱨᱤ ᱢᱟ ᱵᱟᱨᱟᱵᱚᱨ ᱜᱮ, ᱚᱞ ᱠᱟᱛᱮ ᱢᱟᱠᱚ ᱯᱟᱥ ᱮᱱᱟ 5000 ᱦᱚᱲ ᱢᱟ, 50,000 ᱦᱚᱲ ᱨᱮ᱾ ᱞᱮᱠᱤᱱ ᱩᱱᱤ 500 ᱦᱚᱲᱮ ᱥᱤᱞᱮᱠᱴ ᱮᱭᱟ ᱪᱮᱫ ᱛᱮ? ᱩᱱᱤ ᱫᱚ ᱩᱱᱤᱭᱟᱜ ᱠᱮᱨᱮᱠᱴᱟᱨ ᱮ ᱧᱮᱞ ᱛᱟᱭᱟ᱾ ᱩᱱᱤᱭᱟᱜ ᱥᱟᱨᱴᱤᱯᱷᱤᱠᱮᱴ ᱚᱠᱟᱴᱟᱜ ᱫᱚ ᱵᱟᱭ ᱮᱢ ᱠᱟᱣᱫᱮ, ᱥᱟᱨᱴᱤᱯᱷᱤᱠᱮᱴ ᱢᱟ ᱡᱚᱛᱚ ᱦᱚᱲᱟᱜ ᱵᱟᱨᱟᱵᱟᱨᱤ ᱜᱮᱭᱟ, ᱞᱮᱠᱤᱱ ᱚᱠᱟᱴᱟᱜ ᱫᱚ ᱠᱮᱨᱮᱠᱴᱟᱨ ᱠᱚ ᱢᱮᱛᱟᱜᱼᱟ, ᱚᱠᱟᱴᱟᱜ ᱫᱚᱠᱚ ᱢᱮᱛᱟᱜᱼᱟ ᱪᱟᱞᱟᱠᱤᱯᱚᱱ, ᱚᱠᱟᱴᱟᱜ ᱫᱚᱠᱚ ᱢᱮᱛᱟᱜᱼᱟ ᱤᱢᱟᱱᱫᱟᱨᱤᱛᱟ, ᱚᱱᱟ ᱥᱠᱩᱞ ᱠᱚᱞᱮᱡᱽ ᱵᱟᱭ ᱮᱢ ᱫᱟᱲᱮᱭᱟᱜᱼᱟ᱾ ᱠᱷᱟᱹᱞᱤ ᱥᱟᱨᱴᱤᱯᱷᱤᱠᱮᱴ ᱮ ᱮᱢ ᱫᱟᱲᱮᱭᱟᱢᱟ, ᱰᱤᱜᱽᱨᱤ ᱮᱢ ᱫᱟᱲᱮᱭᱟᱢᱟ, ᱞᱮᱠᱤᱱ ᱚᱠᱟᱴᱟᱜ ᱫᱚᱠᱚ ᱢᱮᱛᱟᱜᱼᱟ ᱫᱷᱚᱨᱚᱢ, ᱱᱳᱭᱛᱤᱠᱛᱟ, ᱟᱪᱚᱨᱚᱱ, ᱥᱚᱵᱷᱭᱚᱛᱟ, ᱚᱠᱟᱴᱟᱜ ᱫᱚ ᱩᱱᱤ ᱴᱷᱮᱱ ᱤᱢᱟᱱᱫᱟᱨᱤᱛᱟ ᱛᱟᱦᱮᱱᱟ, ᱚᱱᱟ ᱤᱭᱩᱱᱤᱵᱷᱟᱨᱥᱤᱴᱤ ᱵᱟᱭ ᱮᱢ ᱫᱟᱲᱮᱣᱟᱭᱟ᱾ ᱚᱱᱟ ᱫᱚ ᱟᱭᱟᱜ ᱚᱲᱟᱜ ᱠᱷᱚᱡ ᱮ ᱮᱢᱟ᱾ ᱟᱭᱟᱜ ᱚᱲᱟᱜ ᱠᱷᱚᱡ, ᱚᱲᱟᱜ ᱜᱷᱟᱨᱚᱸᱡᱽ ᱠᱷᱚᱡ ᱪᱮᱫ ᱞᱮᱠᱟᱱ ᱜᱷᱟᱨᱚᱸᱡᱽ ᱨᱮ ᱦᱟᱨᱟᱣ ᱠᱟᱱᱟ, ᱚᱱᱟ ᱪᱤᱡᱽ ᱠᱚ ᱧᱮᱞᱟ᱾ ᱟᱨ ᱤᱱᱟᱹ ᱠᱟᱛᱮ ᱵᱟᱫᱽ ᱨᱮ ᱚᱱᱟ 5000 ᱦᱚᱲ ᱠᱷᱚᱡ 500 ᱦᱚᱲᱮ ᱥᱤᱞᱮᱠᱴ ᱮᱭᱟ, ᱛᱚᱵ ᱟᱭᱟᱜ ᱚᱯᱷᱤᱥ ᱨᱮ ᱫᱚᱦᱚᱭᱮᱭᱟ ᱭᱟ ᱥᱚᱨᱠᱟᱨᱤ ᱡᱟᱜᱤᱨ ᱨᱮ ᱫᱚᱦᱚᱭᱮᱭᱟ᱾ ᱱᱤᱭᱟᱹ ᱨᱮᱭᱟᱜ ᱢᱚᱛᱞᱚᱵ ᱪᱮᱫ ᱠᱟᱱᱟ? ᱟᱵᱚ ᱥᱟᱹᱨᱤ ᱰᱟᱦᱟᱨ ᱨᱮᱵᱚ ᱛᱟᱦᱮᱱᱟ ᱛᱚ ᱦᱟᱨᱮᱠ ᱚᱯᱷᱤᱥ ᱨᱮ, ᱦᱟᱨᱮᱠ ᱡᱟᱦᱟᱸ ᱨᱮᱭᱟᱜ ᱥᱚᱝᱥᱟᱨ ᱨᱮᱭᱟᱜ ᱡᱚᱛᱚ ᱠᱷᱚᱡ ᱞᱟᱹᱴᱩ ᱞᱟᱹᱴᱩ ᱤᱭᱩᱱᱤᱵᱷᱟᱨᱥᱤᱴᱤ ᱨᱮ ᱡᱚᱛᱚ ᱠᱷᱚᱡ ᱡᱟᱫᱟ ᱫᱚ ᱟᱵᱚᱨᱮᱱ ᱢᱟᱹᱭ ᱵᱟᱹᱵᱩ ᱠᱚ, ᱟᱵᱚᱨᱮᱱ ᱠᱚᱲᱟ ᱠᱩᱲᱤ ᱠᱚ ᱥᱤᱞᱮᱠᱴᱚᱜ ᱡᱟᱹᱨᱩᱲ ᱠᱟᱱᱟ᱾ ᱪᱮᱫᱟᱜ? ᱟᱵᱚ ᱢᱟ ᱥᱟᱹᱨᱤ ᱰᱟᱦᱟᱨ ᱨᱮᱱ ᱦᱚᱲ, ᱟᱵᱚ ᱥᱟᱹᱨᱤ ᱰᱟᱦᱟᱨ ᱨᱮᱱ ᱦᱚᱲ, ᱟᱵᱚᱣᱟᱜ ᱠᱮᱨᱮᱠᱴᱟᱨ ᱜᱮ ᱡᱚᱛᱚ ᱠᱷᱚᱡ ᱥᱟᱹᱨᱤ, ᱛᱚ ᱡᱚᱛᱚ ᱠᱷᱚᱡ ᱡᱟᱫᱟ ᱥᱤᱞᱮᱠᱴ ᱢᱟ ᱟᱵᱚ ᱦᱩᱭᱩᱜ ᱡᱟᱹᱨᱩᱲ ᱠᱟᱱᱟ᱾ ᱚᱱᱟ ᱪᱤᱡᱽ ᱵᱟᱰᱟᱭ ᱫᱚᱦᱚ ᱠᱟᱱᱟ ᱟᱵᱚ᱾ ᱛᱮᱦᱮᱧᱟᱜ ᱵᱤᱥᱥᱚ ᱯᱚᱨᱤᱥᱛᱷᱤᱛᱤ ᱥᱚᱸᱜᱮ ᱵᱟᱵᱚ ᱜᱷᱩᱞ ᱢᱤᱞᱚᱜᱼᱟ, ᱫᱚ ᱟᱵᱚ ᱞᱟᱹᱜᱤᱫ ᱱᱤᱭᱟᱹ ᱞᱟᱹᱴᱩ ᱥᱨᱟᱯ ᱵᱮᱱᱟᱜᱼᱟ᱾ ᱟᱨ ᱮᱱᱟᱱ ᱟᱞᱮ ᱞᱮ ᱪᱟᱨᱪᱟᱭᱮᱫ ᱠᱟᱱ ᱛᱟᱦᱮᱸᱜᱼᱟ, ᱱᱚᱰᱮ ᱢᱤᱫᱴᱮᱡ ᱥᱚᱵᱫᱚ ᱤᱧ ᱛᱮᱧ ᱢᱩᱪᱟᱹᱫᱟ, ᱚᱠᱟᱴᱟᱜ ᱵᱚ ᱢᱮᱱᱟ ᱢᱟᱨᱪᱟᱜ᱾ ᱢᱟᱨᱪᱟᱜ ᱥᱚᱵᱫᱚ ᱫᱚ ᱟᱭᱢᱟ ᱴᱷᱮᱡ ᱯᱨᱚᱭᱳᱜᱚᱜᱼᱟ᱾ ᱢᱟᱨᱪᱟᱜ ᱫᱚ ᱪᱮᱫ ᱠᱚ ᱢᱮᱱᱟ? ᱢᱟᱱ ᱞᱤ ᱢᱤᱫᱴᱮᱡ ᱠᱷᱮᱛ ᱨᱮᱜᱮ ᱢᱤᱫᱴᱮᱡ ᱤᱛᱟᱹ ᱜᱮ ᱦᱩᱲᱩᱢ ᱨᱚᱦᱚᱭ ᱠᱮᱫᱟ, ᱫᱚ 3 ᱵᱚᱪᱷᱚᱨ ᱦᱟᱹᱵᱤᱡ ᱫᱚ ᱞᱚᱜᱽᱵᱷᱚᱜᱽ ᱵᱟᱨᱟᱵᱟᱨᱤ ᱜᱮ ᱛᱟᱦᱮᱱᱟ᱾ ᱟᱨ ᱡᱩᱫᱤ ᱚᱱᱟ 3 ᱵᱚᱪᱷᱚᱨ ᱠᱷᱚᱡ ᱵᱟᱫᱽ ᱨᱮ ᱚᱱᱟ ᱤᱛᱟᱹ ᱜᱮᱢ ᱨᱚᱦᱚᱭ ᱤᱫᱤᱭᱟ, ᱫᱚ ᱚᱱᱟ ᱨᱮᱭᱟᱜ ᱚᱠᱟᱴᱟᱜ ᱫᱚ ᱩᱛᱯᱟᱫᱚᱱ ᱢᱮᱱᱟᱜᱼᱟ, ᱚᱱᱟ ᱜᱷᱟᱴᱟᱣ ᱪᱟᱞᱟᱜᱼᱟ, ᱜᱷᱟᱴᱟᱣ ᱪᱟᱞᱟᱜᱼᱟ᱾ 9 ᱵᱚᱪᱷᱚᱨ ᱦᱚᱛᱮ ᱛᱮ ᱚᱱᱟ ᱫᱚ 9 ᱵᱚᱪᱷᱚᱨ ᱦᱚᱛᱮ ᱦᱚᱛᱮ ᱛᱮ ᱢᱤᱫᱴᱮᱡ ᱜᱮ ᱤᱛᱟᱹᱢ ᱨᱚᱦᱚᱭ ᱞᱮᱠᱷᱟᱡ ᱫᱚ ᱚᱱᱟ ᱡᱟᱢᱤᱱ ᱨᱮᱫᱚ 9 ᱵᱚᱪᱷᱚᱨ ᱛᱟᱭᱚᱢ ᱫᱚ ᱟᱨᱦᱚᱸ ᱚᱱᱟ ᱦᱩᱭ ᱜᱮ ᱵᱟᱝ ᱦᱩᱭᱩᱜᱼᱟ, ᱢᱟᱨᱪᱟᱭᱮᱱᱟ᱾ ᱤᱛᱟᱹ ᱢᱟᱨᱪᱟᱭᱮᱱᱟ, ᱚᱱᱟ ᱛᱮᱠᱚ ᱢᱮᱱᱟ ᱟᱨᱦᱚᱸ ᱮᱴᱟᱜ ᱤᱛᱟᱹ ᱟᱹᱜᱩᱭ ᱢᱮ᱾ ᱠᱷᱮᱛ ᱢᱟ ᱟᱨᱦᱚᱸ ᱱᱟᱯᱟᱭ ᱜᱮ, ᱞᱮᱠᱤᱱ ᱤᱛᱟᱹ ᱯᱷᱮᱨᱟᱣ ᱢᱮ᱾ ᱚᱱᱛᱮ ᱨᱮ ᱢᱟᱭᱤᱠ ᱟᱞᱚᱯᱮ ᱥᱟᱰᱮᱭᱟ, ᱢᱟᱭᱤᱠ ᱟᱞᱚᱯᱮ ᱥᱟᱰᱮᱭᱟ᱾ ᱟᱫᱚ ᱱᱤᱭᱟᱹ ᱛᱮ ᱪᱮᱫ ᱯᱮ ᱯᱨᱚᱢᱟᱬᱤᱛᱚᱜ ᱠᱟᱱᱟ ᱵᱚᱞᱮ ᱟᱵᱚ ᱦᱟᱡᱟᱨᱚ ᱵᱚᱪᱷᱚᱨ ᱠᱷᱚᱱ ᱱᱤᱭᱟᱹ ᱴᱷᱟᱶ ᱨᱮ ᱢᱮᱱᱟᱜ ᱵᱚᱱᱟ, ᱢᱟᱱᱥᱤᱠ ᱨᱩᱯ ᱛᱮ, ᱟᱵᱚ ᱵᱷᱳᱣᱛᱤᱠ ᱨᱩᱯ ᱨᱮ, ᱟᱵᱚ ᱥᱟᱢᱟᱡᱤᱠ ᱨᱩᱯ ᱛᱮ ᱟᱞᱚ ᱵᱚ ᱢᱟᱨᱪᱟᱜ ᱢᱟ᱾ ᱟᱵᱚ ᱵᱟᱦᱨᱮ ᱠᱷᱚᱱ ᱫᱤᱢᱟᱜᱽ ᱟᱹᱜᱩ ᱦᱩᱭᱩᱜᱼᱟ, ᱵᱟᱦᱨᱮ ᱠᱷᱚᱱ ᱴᱮᱠᱱᱳᱞᱚᱡᱤ ᱪᱮᱫ ᱦᱩᱭᱩᱜᱼᱟ, ᱚᱠᱟᱴᱟᱜ ᱟᱞᱮ ᱫᱤᱥᱚᱢ ᱨᱮ ᱢᱮᱱᱟᱜᱼᱟ ᱱᱚᱰᱮ ᱟᱹᱜᱩᱭ ᱯᱮ, ᱭᱟ ᱟᱞᱮ ᱦᱚᱲᱢᱚ ᱦᱚᱸ ᱱᱚᱛᱮ ᱠᱷᱚᱱ ᱵᱟᱹᱦᱩ ᱵᱤᱴᱤ ᱚᱱᱛᱮ ᱵᱚ ᱤᱫᱤ ᱠᱚᱣᱟ, ᱚᱱᱛᱮᱱ ᱠᱚ ᱵᱟᱹᱦᱩ ᱵᱤᱴᱤ ᱱᱚᱛᱮ ᱵᱚ ᱦᱤᱡᱩᱜᱼᱟ, ᱛᱟᱠᱤ ᱱᱟᱭᱟ ᱡᱮᱱᱟᱨᱮᱥᱚᱱ ᱠᱚ ᱦᱤᱡᱩᱜᱼᱟ, ᱛᱟᱠᱤ ᱱᱟᱭᱟ ᱡᱮᱱᱟᱨᱮᱥᱚᱱ ᱫᱚ ᱱᱤᱭᱟᱹ ᱫᱷᱟᱹᱨᱛᱤ ᱥᱚᱸᱜᱮ ᱞᱟᱹᱲᱦᱟᱹᱭ ᱞᱟᱹᱜᱤᱫ ᱩᱱᱤᱭᱟᱜ ᱢᱮᱰᱤᱥᱮᱞ ᱦᱚᱲᱢᱚ ᱛᱮᱦᱚᱸ, ᱵᱟᱛᱟᱵᱚᱨᱚᱱ ᱛᱮᱦᱚᱸ, ᱟᱨ ᱱᱚᱰᱮᱱᱟᱜ ᱟᱹᱨᱤᱪᱟᱹᱞᱤ, ᱟᱱ ᱢᱟᱱ, ᱱᱚᱰᱮᱱᱟᱜ ᱵᱮᱯᱟᱨ ᱵᱤᱡᱽᱱᱮᱥ ᱡᱚᱛᱚ ᱥᱚᱸᱜᱮ ᱠᱳᱚᱯᱟᱨᱮᱴᱟ ᱩᱱᱤ᱾ ᱱᱟᱭᱟ ᱡᱮᱱᱟᱨᱮᱥᱚᱱ ᱱᱟᱭᱟ ᱪᱤᱡᱽ ᱮ ᱩᱰᱩᱠᱚᱜᱼᱟ, ᱱᱟᱭᱟ ᱯᱨᱚᱜᱚᱛᱤ ᱠᱟᱛᱮ ᱮ ᱢᱮᱱᱟ ᱩᱱᱤ ᱦᱚᱸᱜᱼᱚ ᱱᱤᱭᱟᱹ ᱠᱟᱱᱟ ᱛᱟᱹᱨᱤᱠᱟ᱾ ᱟᱨ ᱚᱱᱟ ᱛᱮᱜᱮ ᱱᱩᱠᱩ ᱛᱤᱱᱟᱹᱜ ᱠᱚ ᱢᱟᱭᱜᱨᱮᱴ ᱠᱟᱛᱮ ᱠᱚ ᱦᱮᱡ ᱟᱠᱟᱱᱟ ᱮᱴᱟᱜ ᱫᱤᱥᱚᱢ, ᱟᱵᱚ ᱠᱷᱚᱡ ᱠᱚ ᱪᱟᱞᱟᱠ ᱜᱮᱫᱚ, ᱦᱚᱸᱜᱼᱚ ᱱᱤᱭᱟᱹ ᱠᱟᱱᱟ ᱢᱮᱱ ᱠᱟᱛᱷᱟ ᱫᱚ᱾ ᱟᱵᱚᱣᱟᱜ ᱴᱷᱟᱶ ᱵᱟᱵᱚ ᱵᱟᱹᱜᱤᱭᱟ, ᱞᱮᱠᱤᱱ ᱮᱴᱟᱜ ᱴᱷᱟᱶ ᱨᱮᱭᱟᱜ ᱢᱚᱡᱟᱜ ᱪᱤᱡᱽ, ᱴᱮᱠᱱᱳᱞᱚᱡᱤ, ᱪᱟᱦᱮ ᱟᱵᱚᱣᱟᱜ ᱥᱟᱹᱜᱟᱹᱭ ᱵᱚ ᱡᱚᱲᱟᱣ, ᱡᱚᱛᱚᱣᱟᱜ ᱵᱚ ᱡᱚᱲᱟᱣ, ᱚᱱᱟ ᱫᱚ ᱮᱠᱫᱚᱢ ᱯᱷᱟᱥᱴ ᱠᱳᱚᱯᱟᱨᱮᱴ ᱦᱩᱭᱩᱜ ᱛᱟᱵᱚᱱᱟ, ᱛᱟᱠᱤ ᱟᱵᱚ ᱟᱞᱚ ᱵᱚ ᱢᱟᱨᱪᱟᱜ ᱢᱟ, ᱟᱵᱚᱣᱟᱜ ᱵᱤᱪᱟᱹᱨ ᱦᱚᱸ ᱟᱞᱚ ᱢᱟᱨᱪᱟᱜ ᱢᱟ, ᱦᱚᱲᱢᱚ ᱦᱚᱸ ᱟᱞᱚ ᱢᱟᱨᱪᱟᱜ ᱢᱟ, ᱟᱵᱚᱣᱟᱜ ᱫᱷᱚᱨᱚᱢ ᱠᱟᱹᱢᱤ ᱦᱚᱸ ᱟᱞᱚ ᱢᱟᱨᱪᱟᱜ ᱢᱟ᱾ ᱚᱱᱟ ᱞᱟᱹᱜᱤᱫ ᱯᱷᱟᱥᱴ ᱱᱤᱭᱟᱹ ᱫᱚ ᱮᱠᱴᱤᱵᱷᱤᱴᱤ ᱡᱟᱹᱨᱩᱲᱟ᱾ ᱟᱨ ᱱᱚᱰᱮᱱᱟᱜ ᱪᱤᱡᱽ ᱦᱟᱸᱰᱮ ᱠᱳᱚᱯᱟᱨᱮᱴ ᱦᱩᱭᱩᱜ ᱛᱟᱵᱚᱱᱟ, ᱟᱫᱟᱱ ᱯᱨᱚᱫᱟᱱ ᱦᱩᱭᱩᱜ ᱛᱟᱵᱚᱱᱟ, ᱟᱵᱚ ᱵᱟᱧᱪᱟᱣ ᱨᱮᱭᱟᱜ ᱡᱚᱛᱚ ᱠᱷᱚᱡ ᱢᱚᱡᱽ ᱟᱫᱷᱟᱨ᱾ ᱟᱨ ᱟᱹᱰᱤ ᱵᱷᱟᱨᱚᱛ ᱫᱤᱥᱚᱢ ᱨᱮᱦᱚᱸ ᱟᱹᱰᱤ ᱟᱭᱢᱟ ᱴᱷᱟᱶ ᱨᱮ, ᱟᱨ ᱱᱮᱯᱟᱞ ᱫᱤᱥᱚᱢ ᱞᱮᱠᱟᱱ ᱟᱹᱰᱤ ᱥᱩᱱᱫᱚᱨ, ᱟᱹᱰᱤ ᱢᱚᱡᱽ ᱴᱷᱟᱶ ᱨᱮ ᱢᱮᱱᱟᱜ ᱞᱮᱭᱟ᱾ ᱟᱵᱚ ᱢᱮᱱᱟᱜ ᱵᱚᱱᱟ, ᱟᱵᱚ ᱵᱚᱝᱥᱚ ᱠᱟᱱᱟ ᱟᱵᱚ᱾ ᱱᱤᱭᱟᱹ ᱟᱭᱢᱟ ᱴᱷᱟᱶ ᱨᱮ ᱛᱟᱦᱮᱱ ᱦᱚᱸ ᱟᱵᱚᱣᱟᱜ ᱞᱟᱵᱷ ᱩᱴᱷᱟᱹᱣ ᱦᱩᱭᱩᱜ ᱛᱟᱵᱚᱱᱟ, ᱚᱱᱟ ᱨᱮᱭᱟᱜ ᱯᱷᱟᱭᱫᱟ ᱩᱴᱷᱟᱹᱣ ᱦᱩᱭᱩᱜ ᱛᱟᱵᱚᱱᱟ᱾ ᱟᱢᱟᱜ ᱢᱟᱨᱮ ᱴᱷᱟᱶ ᱟᱞᱚᱢ ᱤᱠᱟᱹᱭᱟ, ᱞᱮᱠᱤᱱ ᱟᱢ 10ᱴᱤ ᱥᱚᱦᱚᱨ ᱨᱮ ᱟᱢ ᱵᱮᱯᱟᱨ ᱠᱟᱛᱮ, ᱵᱤᱡᱽᱱᱮᱥ ᱠᱟᱛᱮ ᱟᱢ ᱚᱲᱟᱜ ᱵᱮᱱᱟᱣ ᱢᱮ, ᱚᱱᱟ ᱢᱚᱧᱡᱩᱨ ᱢᱮᱱᱟᱜᱼᱟ᱾ 10ᱴᱤ ᱵᱚᱭᱦᱟ 10 ᱴᱷᱟᱶ ᱨᱮᱠᱚ ᱛᱟᱦᱮᱱᱟ, ᱞᱮᱠᱤᱱ ᱢᱟᱨᱮ ᱴᱷᱟᱶ ᱦᱚᱸ ᱟᱞᱚᱢ ᱤᱠᱟᱹᱭᱟ᱾ ᱚᱱᱟ ᱢᱟᱨᱮ ᱴᱷᱟᱶ ᱵᱟᱝ ᱤᱠᱟᱹ ᱨᱮᱭᱟᱜ ᱢᱮᱱ ᱵᱷᱮᱫ ᱠᱟᱱᱟ, ᱟᱢᱨᱮᱱ ᱚᱠᱟᱴᱟᱜ ᱫᱚ ᱟᱵᱚᱨᱮᱱ ᱦᱟᱯᱲᱟᱢ ᱢᱮᱱᱟᱜ ᱠᱚᱣᱟ, ᱩᱱᱠᱩ ᱠᱟᱹᱭ ᱦᱟᱡᱟᱨ ᱵᱚᱪᱷᱚᱨ ᱠᱷᱚᱱ ᱚᱱᱟ ᱴᱷᱟᱶ ᱨᱮᱜᱮ ᱟᱵᱚ ᱵᱚ ᱫᱚᱦᱚ ᱟᱠᱟᱫ ᱠᱚᱣᱟ᱾ ᱚᱱᱟᱛᱮ ᱢᱟᱨᱮ ᱴᱷᱟᱶ ᱦᱚᱸ ᱤᱠᱟᱹ ᱫᱚ ᱵᱟᱝ ᱜᱟᱱᱚᱜᱼᱟ᱾ ᱚᱱᱟ ᱥᱟᱶ ᱛᱮᱜᱮ ᱱᱤᱭᱟᱹ ᱜᱤᱧ ᱢᱮᱱᱟ, ᱵᱚᱞᱮ ᱟᱵᱚ ᱟᱞᱚᱵᱚ ᱢᱟᱨᱪᱟᱜ ᱢᱟ ᱦᱟᱨᱮᱠ ᱨᱩᱯ ᱛᱮ᱾ ᱚᱱᱟ ᱤᱭᱟᱹᱛᱮ ᱟᱵᱚ ᱠᱚᱢᱤᱭᱩᱱᱤᱠᱮᱥᱚᱱ, ᱟᱵᱚᱣᱟᱜ ᱟᱫᱟᱱ ᱯᱨᱚᱫᱟᱱ ᱮᱠᱫᱚᱢ ᱴᱮᱠᱱᱳᱞᱚᱡᱤ ᱨᱮᱭᱟᱜ ᱥᱟᱦᱟᱨᱟ ᱛᱮ, ᱚᱱᱟ ᱤᱭᱟᱹᱛᱮ ᱟᱨ ᱠᱚ ᱡᱟᱹᱛ ᱫᱚ ᱫᱤᱥᱚᱢ ᱧᱮᱞ ᱞᱟᱹᱜᱤᱫ ᱠᱚ ᱞᱟᱠᱷᱚᱱ ᱞᱟᱠᱷ ᱴᱟᱠᱟ ᱠᱚ ᱠᱷᱚᱨᱪᱟᱭᱟ᱾ ᱟᱨ ᱱᱚᱰᱮᱱᱟᱜ ᱪᱤᱡᱽ ᱦᱟᱱᱛᱮ ᱠᱚ ᱟᱹᱜᱩᱭᱟ, ᱱᱚᱰᱮᱱᱟᱜ ᱦᱟᱱᱛᱮᱱᱟᱜ ᱪᱤᱡᱽ ᱱᱚᱰᱮ ᱠᱚ ᱟᱹᱜᱩᱭᱟ᱾ ᱞᱮᱠᱤᱱ ᱟᱵᱚ ᱢᱟ ᱟᱯᱱᱟᱨ ᱱᱚᱰᱮ ᱥᱩᱨ ᱥᱩᱨ ᱨᱮ ᱦᱮᱱᱟᱜ ᱵᱚᱱ᱾ ᱦᱚᱸ, ᱟᱞᱮ ᱴᱷᱮᱡ ᱯᱮ ᱦᱤᱡᱩᱜᱼᱟ, ᱟᱫᱚ ᱞᱚᱜᱵᱷᱚᱜᱽ 12 ᱜᱷᱚᱱᱴᱟ ᱨᱮᱯᱮ ᱥᱮᱱ ᱫᱟᱲᱮᱭᱟᱜᱼᱟ, ᱡᱟᱫᱟ ᱡᱷᱟᱹᱞ ᱵᱟᱹᱱᱩᱜᱼᱟ᱾ ᱟᱨ ᱠᱳᱞᱠᱟᱛᱟ ᱠᱷᱚᱡ ᱯᱷᱞᱟᱭᱤᱴ ᱛᱮᱯᱮ ᱦᱤᱡᱩᱜᱼᱟ, ᱫᱚ ᱟᱯᱮ ᱟᱞᱮ ᱚᱲᱟᱜ ᱥᱮᱴᱮᱨᱚᱜ ᱞᱟᱹᱜᱤᱫ 3 ᱜᱷᱚᱱᱴᱟ ᱨᱮᱜᱮ ᱯᱮ ᱥᱮᱴᱮᱨᱚᱜᱼᱟ᱾ ᱟᱯᱮ ᱥᱤᱞᱤᱜᱩᱲᱤ ᱯᱮ ᱦᱤᱡᱩᱜᱼᱟ ᱠᱳᱞᱠᱟᱛᱟ ᱠᱷᱚᱡ, 1 ᱜᱷᱚᱱᱴᱟ ᱨᱮ ᱯᱷᱞᱟᱭᱤᱴ ᱦᱤᱡᱩᱜᱼᱟ, ᱚᱸᱰᱮ ᱠᱷᱚᱡ 1.5 ᱜᱷᱚᱱᱴᱟ ᱨᱮ ᱟᱞᱮ ᱚᱲᱟᱜ ᱯᱮ ᱦᱤᱡᱩᱜᱼᱟ᱾ ᱛᱮᱦᱮᱧᱟᱜ ᱴᱮᱠᱱᱳᱞᱚᱡᱤ ᱡᱷᱟᱹᱞ ᱵᱟᱹᱱᱩᱜᱼᱟ, 8 ᱜᱷᱚᱱᱴᱟ ᱨᱮ ᱟᱢᱮᱨᱤᱠᱟᱢ ᱥᱮᱴᱮᱨᱚᱜᱼᱟ ᱱᱚᱸᱰᱮ ᱠᱷᱚᱡ᱾ ᱞᱮᱠᱤᱱ ᱥᱚᱝᱥᱟᱨ ᱨᱮᱭᱟᱜ ᱛᱮᱦᱮᱧ ᱪᱮᱫ ᱞᱮᱠᱟ ᱦᱟᱭ ᱴᱮᱠᱱᱳᱞᱚᱡᱤ ᱦᱚᱥᱛᱚᱠᱷᱮᱯ ᱢᱮᱱᱟᱜᱼᱟ, ᱚᱱᱟ ᱨᱮᱭᱟᱜ ᱞᱟᱵᱷ ᱟᱵᱚᱣᱟᱜ ᱚᱠᱟᱴᱟᱜ ᱫᱚ ᱜᱤᱫᱟᱹᱨ ᱯᱤᱫᱟᱹᱨ ᱦᱚᱸ ᱠᱩᱠᱢᱩ ᱵᱮᱱᱟᱣ ᱛᱟᱠᱚ ᱦᱩᱭᱩᱜᱼᱟ᱾ ᱡᱚᱛᱚ ᱠᱷᱚᱱ ᱞᱟᱹᱴᱩ ᱟᱵᱚᱣᱟᱜ ᱠᱩᱠᱢᱩ ᱚᱠᱟᱴᱟᱜ ᱫᱚᱵᱚ ᱢᱮᱛᱟᱜᱼᱟ ᱥᱟᱯᱱᱟ, ᱚᱠᱟᱴᱟᱜ ᱫᱚ ᱜᱳᱞ ᱵᱚ ᱢᱮᱛᱟᱜᱼᱟ᱾ ᱟᱵᱚᱨᱮᱱ ᱱᱤᱭᱟᱹ ᱵᱟᱵᱚ ᱢᱮᱱᱟ, "ᱵᱟᱹᱵᱩ, ᱟᱹᱰᱤ ᱟᱸᱴᱤᱧ ᱨᱮᱸᱜᱮᱡ ᱜᱮᱭᱟ, ᱤᱧ ᱫᱚ ᱵᱟᱹᱧ ᱯᱟᱲᱦᱟᱣ ᱦᱚᱪᱚ ᱫᱟᱲᱮᱣᱟᱢᱟ", ᱚᱱᱠᱟ ᱟᱞᱚᱯᱮ ᱥᱚᱪᱟᱣᱟ᱾ ᱜᱤᱫᱽᱨᱟᱹ ᱫᱚ ᱞᱟᱹᱴᱩ ᱥᱟᱯᱱᱟ ᱩᱫᱩᱜ ᱠᱚᱯᱮ᱾ ᱚᱱᱟ ᱞᱟᱹᱜᱤᱫ ᱥᱚᱝᱜᱷ ᱥᱚᱝᱥᱛᱷᱟ ᱢᱮᱱᱟᱜᱼᱟ, ᱟᱞᱮ ᱢᱮᱱᱟᱜ ᱞᱮᱭᱟ, ᱦᱟᱡᱟᱨᱚ ᱞᱟᱹᱴᱩ ᱞᱟᱹᱴᱩ ᱵᱤᱫᱽᱣᱟᱱ ᱦᱮᱱᱟᱜ ᱠᱚ ᱛᱟᱵᱚᱱᱟ᱾ ᱡᱩᱫᱤ ᱚᱱᱠᱟ ᱢᱮᱱᱟᱜ ᱠᱷᱟᱡ, ᱵᱚᱞᱮ ᱫᱚ ᱟᱞᱮᱨᱮᱱ, ᱤᱧᱨᱮᱱ ᱜᱤᱫᱽᱨᱟᱹ ᱱᱤᱭᱟᱹ ᱯᱟᱲᱦᱟᱣ ᱞᱟᱹᱜᱤᱫ ᱪᱮᱥᱴᱟ ᱢᱮᱱᱟᱜᱼᱟ, ᱞᱮᱠᱤᱱ ᱤᱧᱟᱹᱜ ᱟᱨᱛᱷᱤᱠ ᱥᱚᱢᱚᱥᱥᱟ ᱢᱮᱱᱟᱜᱼᱟ, ᱫᱚ ᱚᱱᱟ ᱞᱟᱹᱜᱤᱫ ᱪᱮᱛᱟᱱ ᱠᱚ ᱞᱟᱹᱴᱩ ᱞᱟᱹᱴᱩ ᱵᱚᱦᱚᱜ ᱟᱱ, ᱞᱟᱹᱴᱩ ᱞᱟᱹᱴᱩ ᱯᱳᱥᱴ ᱨᱮᱱ, ᱞᱟᱹᱴᱩ ᱞᱟᱹᱴᱩ ᱡᱟᱜᱤᱨ ᱨᱮ ᱟᱵᱚᱨᱮᱱ ᱦᱚᱲ ᱦᱚᱸ ᱢᱮᱱᱟᱜ ᱠᱚᱣᱟ᱾ ᱟᱵᱚᱨᱮᱱ ᱨᱟᱥᱴᱨᱚᱯᱚᱛᱤ ᱜᱮ ᱱᱤᱛᱚᱜ ᱢᱮᱱᱟᱭᱟ, ᱟᱵᱚᱨᱮᱱ ᱱᱤᱭᱟᱹ ᱫᱤᱥᱚᱢ ᱨᱮᱱ ᱜᱚᱨᱚᱵᱽ ᱨᱮᱭᱟᱜ ᱠᱟᱛᱷᱟ, ᱞᱮᱠᱤᱱ ᱚᱱᱟ ᱨᱮᱭᱟᱜ ᱞᱟᱵᱷ ᱵᱟᱵᱚ ᱩᱴᱷᱟᱹᱣ ᱫᱟᱲᱮ ᱠᱟᱣᱫᱟ᱾ ᱡᱤ ᱥᱤ ᱢᱩᱨᱢᱩ ᱞᱮᱠᱟᱱ ᱩᱱᱟᱹᱜ ᱞᱟᱹᱴᱩ ᱯᱳᱥᱴ ᱨᱮ ᱟᱵᱚᱨᱮᱱ ᱦᱚᱲ ᱢᱮᱱᱟᱜ ᱠᱚᱣᱟ, ᱞᱮᱠᱤᱱ ᱟᱵᱚ ᱫᱚᱵᱚ ᱨᱮᱸᱜᱮᱡ ᱜᱮᱭᱟ ᱢᱮᱱᱛᱮ ᱥᱟᱯᱱᱟ ᱵᱟᱵᱚ ᱵᱮᱱᱟᱣ ᱮᱫᱟ᱾ ᱡᱩᱫᱤ ᱥᱟᱯᱱᱟ ᱵᱟᱹᱱᱩᱜ ᱛᱟᱢ ᱠᱷᱟᱡ ᱫᱚ ᱟᱢ ᱫᱚᱢ ᱜᱩᱡᱩᱜᱼᱟ᱾ ᱟᱢᱟᱜ ᱦᱚᱲᱢᱚ ᱦᱚᱸ, ᱟᱢᱟᱜ ᱠᱩᱠᱢᱩ ᱵᱟᱹᱱᱩᱜ ᱛᱟᱢ ᱠᱷᱟᱡ ᱫᱚ ᱵᱟᱢ ᱞᱟᱦᱟ ᱫᱟᱲᱮᱭᱟᱜᱼᱟ᱾ ᱟᱫᱚ ᱜᱤᱫᱽᱨᱟᱹ ᱫᱚ ᱠᱟᱹᱴᱤᱡ ᱠᱷᱚᱡ ᱜᱮ ᱠᱩᱠᱢᱩ ᱵᱮᱱᱟᱣ ᱠᱚ ᱦᱩᱭᱩᱜᱼᱟ, ᱵᱚᱞᱮ ᱠᱤ ᱟᱢ ᱫᱚ ᱥᱟᱹᱨᱤ ᱰᱟᱦᱟᱨ ᱨᱮᱱ ᱦᱚᱲ, ᱥᱟᱹᱨᱤ ᱫᱷᱚᱨᱚᱢ ᱨᱮᱱ ᱦᱚᱲ, ᱦᱚᱲᱢᱚ ᱛᱮ ᱥᱟᱹᱨᱤ, ᱠᱟᱹᱢᱤ ᱛᱮ ᱥᱟᱹᱨᱤ, ᱵᱮᱯᱟᱨ ᱵᱤᱡᱽᱱᱮᱥ, ᱟᱢᱟᱜ ᱠᱷᱳᱡᱽ ᱚᱱᱩᱥᱚᱱᱫᱷᱟᱱ, ᱥᱟᱭᱮᱱᱴᱤᱥᱴ, ᱡᱟᱦᱟᱱᱟᱜ ᱜᱮᱢ ᱵᱮᱱᱟᱣ, ᱟᱢᱟᱜ ᱰᱟᱦᱟᱨ ᱡᱚᱛᱚᱣᱟᱜ ᱢᱮᱱᱟᱜᱼᱟ, ᱠᱷᱩᱞᱟᱹᱣ ᱜᱮ ᱢᱮᱱᱟᱜᱼᱟ᱾ ᱤᱧ ᱜᱚᱜᱚ ᱵᱟᱵᱟ ᱯᱚᱭᱥᱟ ᱵᱟᱹᱞᱤᱧ ᱠᱩᱞᱟᱹᱣ ᱫᱟᱲᱮᱭᱟᱜᱼᱟ, ᱞᱮᱠᱤᱱ ᱥᱚᱢᱟᱡᱽ ᱢᱮᱱᱟᱜ ᱠᱚᱣᱟ᱾ ᱞᱮᱠᱤᱱ ᱠᱩᱠᱢᱩ ᱠᱟᱹᱴᱤᱡ ᱟᱞᱚᱯᱮ ᱧᱮᱞ ᱦᱚᱪᱚ ᱠᱚᱣᱟ ᱜᱤᱫᱽᱨᱟᱹ᱾ ᱠᱩᱠᱢᱩ ᱫᱚ ᱵᱷᱚᱭᱚᱝᱠᱚᱨ ᱞᱟᱹᱴᱩ, ᱚᱠᱟᱴᱟᱜ ᱫᱚ ᱥᱚᱝᱥᱟᱨ ᱟᱵᱚᱣᱟᱜ ᱢᱩᱴᱷᱤ ᱨᱮ ᱵᱚ ᱫᱚᱦᱚ ᱫᱟᱲᱮᱭᱟᱜᱼᱟ᱾ ᱱᱚᱝᱠᱟ ᱥᱚᱝᱥᱟᱨ ᱨᱮᱭᱟᱜ ᱢᱮᱯ, ᱱᱚᱠᱥᱟ ᱟᱵᱚᱣᱟᱜ ᱛᱤ ᱨᱮ ᱫᱚᱦᱚ ᱠᱟᱛᱮ ᱜᱤᱫᱽᱨᱟᱹ ᱞᱟᱹᱭ ᱠᱚᱯᱮ, ᱟᱢᱟᱜ ᱱᱤᱭᱟᱹ ᱫᱚ ᱟᱢ ᱟᱢᱟᱜ ᱢᱩᱴᱷᱤ ᱨᱮ ᱛᱟᱦᱮᱱ ᱡᱟᱹᱨᱩᱲᱟ ᱱᱤᱭᱟᱹ ᱥᱚᱝᱥᱟᱨ᱾ ᱚᱱᱟ ᱠᱷᱚᱱ ᱞᱟᱹᱴᱩ ᱥᱚᱢᱟᱡᱽ ᱠᱟᱱᱟᱢ, ᱞᱮᱠᱤᱱ ᱠᱩᱠᱢᱩ ᱧᱮᱞ ᱟᱞᱚᱢ ᱤᱠᱟᱹᱭᱟ᱾ ᱟᱢ ᱨᱮᱸᱜᱮᱡ ᱨᱮᱦᱚᱸ ᱞᱟᱹᱴᱩ ᱥᱟᱯᱱᱟ ᱧᱮᱞ ᱢᱮ, ᱵᱟᱹᱠᱤ ᱠᱟᱹᱢᱤ ᱫᱚ ᱴᱷᱟᱹᱠᱩᱨ ᱴᱷᱟᱹᱠᱨᱟᱹᱱ ᱟᱨ ᱱᱚᱝᱠᱟᱱ ᱜᱩᱨᱩ ᱵᱟᱵᱟ ᱞᱮᱠᱟᱱ ᱟᱹᱰᱤ ᱞᱟᱹᱴᱩ ᱥᱚᱝᱥᱛᱷᱟ ᱠᱚ ᱢᱮᱱᱟᱜᱼᱟ, ᱚᱱᱟ ᱠᱚᱠᱚ ᱯᱩᱨᱟᱹᱣᱟ᱾ ᱚᱱᱟ ᱤᱭᱟᱹᱛᱮ ᱱᱤᱭᱟᱹ ᱢᱚᱱᱮ ᱟᱞᱚᱯᱮ ᱠᱷᱟᱴᱟᱭ ᱛᱟᱯᱮᱭᱟ ᱵᱚᱞᱮ ᱠᱤ ᱱᱤᱭᱟᱹ ᱨᱮᱸᱜᱮᱡ ᱜᱮᱭᱟᱭ ᱤᱧ ᱨᱮᱱ ᱜᱤᱫᱽᱨᱟᱹ ᱫᱚ ᱵᱟᱹᱧ ᱯᱟᱲᱦᱟᱣ ᱦᱚᱪᱚ ᱫᱟᱲᱮᱣᱟᱭᱟ, ᱚᱱᱟ ᱥᱟᱯᱱᱟ, ᱚᱱᱟ ᱠᱟᱹᱴᱤᱡ ᱥᱟᱯᱱᱟ ᱟᱞᱚᱯᱮ ᱧᱮᱞᱟ᱾ ᱜᱤᱫᱽᱨᱟᱹ ᱫᱚ ᱞᱟᱹᱴᱩ ᱥᱟᱯᱱᱟ ᱧᱮᱞ ᱦᱚᱪᱚ ᱠᱚᱯᱮ᱾ ᱚᱱᱟ ᱥᱟᱯᱱᱟ ᱥᱚᱸᱜᱮ ᱛᱮ ᱟᱵᱚ ᱫᱟᱹᱫᱟᱹᱲ ᱦᱩᱭᱩᱜ ᱛᱟᱵᱚᱱᱟ᱾ ᱥᱟᱯᱱᱟ ᱜᱮ ᱵᱟᱢ ᱧᱮᱞ ᱠᱷᱟᱡ ᱫᱚᱢ ᱛᱟᱹᱯᱩᱜ ᱛᱟᱦᱮᱱᱟ᱾ ᱟᱨ ᱥᱟᱯᱱᱟᱢ ᱧᱮᱞᱟ, ᱚᱱᱟ ᱥᱟᱯᱱᱟ ᱵᱟᱭ ᱡᱟᱹᱯᱤᱫ ᱦᱚᱪᱚᱣᱟᱢᱟ, ᱚᱱᱟ ᱠᱩᱠᱢᱩ ᱵᱟᱭ ᱡᱟᱹᱯᱤᱫ ᱦᱚᱪᱚᱣᱟᱢᱟ᱾ ᱠᱩᱠᱢᱩ ᱟᱢ ᱦᱟᱥᱤᱞ ᱞᱟᱹᱜᱤᱫ ᱟᱢ ᱫᱟᱹᱫᱟᱹᱲ ᱦᱩᱭᱩᱜ ᱛᱟᱢᱟ, ᱧᱤᱨ ᱦᱩᱭᱩᱜ ᱛᱟᱢᱟ, ᱴᱷᱟᱶ ᱪᱮᱧᱡᱽ ᱦᱩᱭᱩᱜ ᱛᱟᱢᱟ, ᱟᱨ ᱛᱳᱲᱯᱷᱳᱲ ᱦᱩᱭᱩᱜ ᱛᱟᱢᱟ᱾ ᱚᱱᱟ ᱥᱚᱸᱜᱮ ᱛᱮᱜᱮ ᱵᱚᱞᱮ ᱟᱵᱚ ᱫᱚ ᱛᱟᱲᱟᱢ ᱦᱩᱭᱩᱜ ᱛᱟᱵᱚᱱᱟ, ᱠᱨᱟᱱᱛᱤ ᱦᱩᱭᱩᱜ ᱛᱟᱵᱚᱱᱟ, ᱠᱷᱳᱡᱽ ᱦᱩᱭᱩᱜ ᱛᱟᱵᱚᱱᱟ, ᱚᱱᱩᱥᱚᱱᱫᱷᱟᱱ ᱦᱩᱭᱩᱜ ᱛᱟᱵᱚᱱᱟ᱾ ᱞᱮᱠᱤᱱ ᱠᱩᱠᱢᱩ ᱜᱮ ᱵᱟᱝ ᱛᱟᱦᱮᱱ ᱠᱷᱟᱡ ᱫᱚ ᱟᱢᱮᱢ ᱡᱟᱹᱯᱤᱫ ᱛᱟᱦᱮᱱᱟ, ᱟᱢᱟᱜ ᱚᱥᱛᱤᱛᱛᱚ ᱢᱮᱴᱟᱜ ᱛᱟᱢᱟ᱾ ᱦᱤᱡᱩᱜ ᱠᱟᱱ ᱜᱤᱫᱽᱨᱟᱹ ᱦᱚᱸ ᱟᱢᱟᱜ ᱚᱥᱛᱤᱛᱛᱚ, ᱩᱱᱤ ᱵᱤᱱᱟ ᱠᱩᱠᱢᱩ ᱨᱮ ᱛᱟᱦᱮᱱᱟ, ᱚᱥᱛᱤᱛᱛᱚ ᱢᱮᱴᱟᱜᱼᱟ᱾ ᱚᱱᱟ ᱤᱭᱟᱹᱛᱮ ᱥᱟᱹᱨᱤ ᱫᱷᱚᱨᱚᱢ ᱡᱚᱛᱚ ᱠᱷᱚᱡ ᱥᱚᱨᱚᱥᱟ, ᱡᱚᱛᱚ ᱠᱷᱚᱡ ᱢᱚᱡᱟ, ᱥᱟᱶᱛᱮ ᱯᱚᱭᱥᱟ ᱛᱮᱦᱚᱸ ᱡᱚᱛᱚ ᱠᱷᱚᱡ ᱡᱟᱫᱟ ᱯᱚᱭᱥᱟ ᱵᱚ ᱠᱟᱢᱟᱣ ᱫᱟᱲᱮᱭᱟᱜᱼᱟ, ᱡᱚᱛᱚ ᱠᱷᱚᱡ ᱢᱚᱡᱽ ᱵᱮᱯᱟᱨᱤ ᱵᱚ ᱵᱮᱱᱟᱣ ᱫᱟᱲᱮᱭᱟᱜᱼᱟ᱾ ᱚᱱᱟ ᱠᱩᱠᱢᱩ ᱫᱚ ᱟᱵᱚᱨᱮᱱ ᱥᱚᱢᱟᱡᱽ, ᱟᱵᱚᱨᱮᱱ ᱜᱤᱫᱟᱹᱨ ᱯᱤᱫᱟᱹᱨ ᱚᱱᱟ ᱠᱩᱠᱢᱩ ᱧᱮᱞ ᱦᱚᱪᱚ ᱠᱚ ᱦᱩᱭᱩᱜᱼᱟ᱾ ᱱᱤᱭᱟᱹ ᱡᱤᱢᱢᱮᱵᱟᱨᱤ ᱫᱚ ᱜᱚᱜᱚ ᱵᱟᱵᱟᱣᱟᱜ ᱠᱟᱱᱟ, ᱟᱵᱚᱣᱟᱜ ᱠᱟᱱᱟ ᱢᱮᱱᱛᱮ ᱤᱧᱟᱹᱜ ᱵᱟᱨ ᱥᱚᱵᱫᱚ ᱛᱮᱦᱮᱧ ᱞᱟᱹᱜᱤᱫ᱾ ᱟᱨᱦᱚᱸ ᱢᱚᱠᱟᱧ ᱧᱟᱢ ᱞᱮᱠᱷᱟᱡ ᱟᱨᱦᱚᱸ ᱠᱟᱛᱷᱟᱧ ᱫᱚᱦᱚᱭᱟ ᱢᱮᱱᱛᱮ ᱤᱧᱟᱹᱜ ᱵᱟᱨ ᱥᱚᱵᱫᱚ ᱱᱚᱰᱮ ᱜᱤᱧ ᱢᱩᱪᱟᱹᱫ ᱫᱟ᱾ ᱡᱚᱦᱟᱨ ᱜᱚᱸᱥᱟᱭ ᱢᱟᱨᱟᱝ ᱵᱩᱨᱩ᱾